ᱥᱟᱱᱟᱢ ᱠᱚᱜᱮ ᱡᱚᱦᱟᱨ᱾ ᱦᱤᱲᱤᱧ ᱠᱤᱫᱤᱧᱟ ᱯᱮ ᱵᱚᱞᱮ, ᱟᱞᱚᱯᱮ ᱦᱤᱲᱤᱧ ᱵᱟᱲᱟᱭᱤᱧᱟ ᱵᱚᱞᱮ᱾ ᱱᱚᱝᱠᱟ ᱜᱮ ᱢᱟᱡᱷᱮ ᱢᱟᱡᱷᱮ ᱨᱮ ᱤᱧᱟᱹᱜ ᱢᱮᱫᱦᱟ ᱫᱚᱧ ᱫᱮᱠᱷᱟᱣ ᱵᱟᱲᱟ ᱟᱯᱮ ᱜᱮᱭᱟ᱾ ᱦᱳᱭ, ᱪᱷᱟᱲᱚ ᱚᱱᱟ ᱫᱚ, ᱚᱱᱟ ᱫᱚ ᱪᱷᱟᱲᱚ᱾ ᱛᱚ ᱛᱮᱦᱮᱧᱟᱜ ᱵᱷᱤᱰᱤᱭᱳ ᱨᱮ ᱪᱮᱫ ᱞᱤᱧ ᱵᱮᱱᱟᱣ ᱠᱟᱜᱼᱟ? ᱛᱮᱦᱮᱧᱟᱜ ᱵᱷᱤᱰᱤᱭᱳ ᱨᱮᱫᱚ ᱦᱩᱭᱩᱜ ᱠᱟᱱᱟ, ᱟᱯᱮ ᱦᱚᱸ ᱛᱷᱟᱢᱵᱱᱮᱞ ᱨᱮᱯᱮ ᱧᱮᱞ ᱟᱠᱟᱫ ᱜᱮᱭᱟ ᱯᱟᱞᱮ, ᱦᱮᱸ ᱥᱮ? ᱧᱮᱞ ᱟᱠᱟᱫ ᱥᱮ ᱵᱟᱝ? ᱟᱨ ᱵᱟᱝᱠᱷᱟᱱ ᱱᱚᱸᱰᱮ ᱦᱚᱸ ᱧᱮᱞ ᱯᱮ, ᱱᱚᱜᱼᱚ ᱥᱟᱭᱤᱰ ᱨᱮ, ᱦᱳᱭ, ᱦᱳᱭ, ᱱᱚᱣᱟ ᱥᱟᱭᱤᱰ ᱨᱮ ᱱᱟᱦᱟᱜ ᱞᱤᱧ ᱫᱮᱠᱷᱟᱣᱮᱫᱼᱟ᱾ ᱛᱚ ᱱᱚᱣᱟ ᱫᱚ ᱦᱟᱸᱜ ᱥᱟᱱᱛᱟᱲᱤ ᱯᱷᱚᱱᱴᱥ ᱠᱟᱱᱟ ᱥᱮ, ᱦᱳᱭ ᱥᱮ? ᱛᱚ ᱥᱟᱱᱛᱟᱲᱤ ᱯᱷᱚᱱᱴ ᱠᱟᱱ ᱜᱮᱭᱟ, ᱚᱱᱟ ᱯᱷᱚᱱᱴ ᱠᱟᱱ ᱜᱮᱭᱟ ᱥᱮ ᱵᱟᱝᱟ? ᱥᱟᱱᱛᱟᱲᱤ ᱯᱷᱚᱱᱴᱥ ᱠᱟᱱ ᱜᱮᱭᱟ᱾ ᱛᱚ ᱱᱚᱣᱟ ᱫᱚ ᱦᱟᱸᱜ ᱟᱹᱞᱤᱧ ᱱᱤᱡᱮ ᱞᱤᱧ ᱵᱮᱱᱟᱣ ᱟᱠᱟᱫᱼᱟ᱾ ᱦᱮᱸ? ᱭᱟ, ᱟᱢ ᱵᱮᱱᱟᱣ ᱟᱠᱟᱫ ᱟᱢ? ᱦᱮᱸ, ᱦᱳᱭ᱾ ᱛᱚ ᱟᱹᱞᱤᱧ ᱦᱚᱸ ᱢᱤᱫᱴᱟᱝ ᱠᱩᱠᱢᱩ ᱛᱟᱦᱮᱸ ᱠᱟᱱᱟ, ᱢᱤᱫ ᱫᱤᱱ ᱦᱤᱞᱳᱜ ᱠᱩᱠᱢᱩᱭᱮᱫ ᱛᱟᱦᱮᱸᱫ ᱞᱤᱧ, ᱛᱚ ᱢᱚᱱᱮ ᱢᱚᱱᱮᱛᱮ ᱢᱤᱫᱴᱟᱝ ᱯᱷᱚᱱᱴᱥ ᱱᱤᱡᱮ ᱞᱤᱧ ᱵᱮᱱᱟᱣᱟ᱾ ᱛᱚ ᱪᱮᱫ ᱞᱮᱠᱟᱨᱮ ᱦᱚᱲ ᱢᱟᱠᱚ ᱵᱮᱱᱟᱣᱮᱫᱼᱟ, ᱱᱚᱝᱠᱟ ᱪᱮᱫ ᱞᱮᱠᱟ ᱨᱮᱠᱚ ᱵᱮᱱᱟᱣᱮᱫᱼᱟ? ᱛᱚ ᱱᱤᱡᱮ ᱵᱮᱱᱟᱣ ᱞᱮᱠᱷᱟᱱ ᱪᱮᱫ ᱵᱟᱭ ᱜᱟᱱᱚᱜᱼᱟ? ᱦᱚᱲᱟᱜ ᱤᱧ ᱪᱮᱫᱟᱜ ᱤᱧ ᱤᱭᱩᱡᱟ? ᱤᱧ ᱱᱤᱡᱮᱨᱟᱜ ᱤᱧ ᱤᱭᱩᱡᱟ, ᱪᱮᱫ ᱚᱥᱩᱵᱤᱫᱷᱟ ᱦᱩᱭᱩᱜᱼᱟ? ᱛᱚ ᱟᱹᱞᱤᱧ ᱠᱩᱨᱩᱢᱩᱴᱩ ᱞᱤᱧ ᱪᱷᱩᱴᱟᱹᱣ ᱮᱱᱟ ᱥᱮᱛᱟᱜ ᱟᱹᱭᱩᱵ ᱫᱤᱱ ᱜᱮ, ᱢᱟᱱᱮ ᱜᱟᱱᱚᱜ ᱠᱟᱱᱟ ᱥᱮ ᱵᱟᱭ ᱜᱟᱱᱚᱜ ᱠᱟᱱᱟ, ᱟᱹᱰᱤ ᱢᱚᱱᱮ ᱢᱚᱱᱮᱛᱮ ᱟᱹᱰᱤ ᱜᱟᱱ ᱞᱤᱧ ᱪᱷᱩᱴᱟᱹᱣ ᱮᱱᱟ, ᱢᱮᱱᱠᱷᱟᱱ ᱫᱚ ᱢᱤᱫ ᱫᱤᱱ ᱦᱤᱞᱳᱜ ᱞᱤᱧ ᱜᱟᱱ ᱩᱛᱟᱹᱨ ᱠᱮᱜᱼᱟ᱾ ᱛᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱚ ᱟᱹᱰᱤ ᱱᱟᱯᱟᱭ ᱦᱩᱭᱩᱜ ᱠᱟᱱᱟ, ᱟᱹᱰᱤ ᱵᱮᱥ ᱚᱞᱚᱜ ᱠᱟᱱᱟ᱾ ᱛᱚ ᱟᱯᱮ ᱦᱚᱸ ᱡᱩᱫᱤ ᱚᱞ ᱥᱟᱱᱟᱭᱮᱫ ᱯᱮ ᱠᱷᱟᱱ ᱯᱮ ᱚᱞ ᱫᱟᱲᱮᱭᱟᱜᱼᱟ᱾ ᱚᱱᱟ ᱠᱷᱟᱹᱛᱤᱨ ᱛᱮ ᱛᱮᱦᱮᱧ ᱟᱯᱮ ᱠᱚ ᱛᱟᱞᱟᱨᱮ ᱢᱤᱫᱴᱟᱝ ᱵᱷᱤᱰᱤᱭᱳ ᱞᱤᱧ ᱠᱚᱨᱟᱣ ᱠᱮᱜᱼᱟ᱾ ᱛᱚ ᱟᱯᱮ ᱦᱚᱸ ᱠᱟᱹᱴᱤᱡ ᱞᱤᱧ ᱥᱮᱭᱟᱨ ᱧᱚᱜ ᱟᱯᱮᱭᱟ᱾ ᱚᱱᱟ ᱚᱞ ᱛᱟᱵᱚᱱ ᱯᱮ, ᱠᱷᱟᱹᱞᱤ ᱢᱳᱵᱟᱭᱤᱞ ᱥᱩᱢᱩᱝ ᱨᱮᱦᱚᱸ ᱵᱟᱝ, ᱞᱮᱯᱴᱚᱯ ᱨᱮᱦᱚᱸ ᱜᱟᱱᱚᱜᱼᱟ, ᱠᱚᱢᱯᱤᱭᱩᱴᱟᱨ ᱨᱮᱦᱚᱸ, ᱡᱷᱚᱛᱚ ᱜᱚᱴᱟ ᱜᱮ ᱥᱟᱯᱳᱨᱴᱮᱜᱼᱟ᱾ ᱛᱚ ᱚᱱᱟ ᱤᱱᱥᱴᱚᱞ ᱯᱮ, ᱤᱱᱥᱴᱚᱞ ᱠᱟᱛᱮ ᱧᱮᱞ ᱯᱮ, ᱮᱱᱠᱷᱟᱱ ᱛᱚᱯᱮ ᱵᱟᱲᱟᱭ ᱫᱟᱲᱮᱭᱟᱜᱼᱟ᱾ ᱛᱚ ᱚᱱᱟ ᱪᱮᱫ ᱞᱮᱠᱟ ᱦᱩᱭᱩᱜ ᱠᱟᱱᱟ, ᱚᱱᱟ ᱚᱠᱟ ᱨᱮᱯᱮ ᱧᱟᱢᱟ? ᱦᱮᱸ, ᱟᱨᱮ ᱚᱱᱟ ᱪᱮᱛᱟᱱ ᱥᱮᱫ ᱨᱮᱫᱚ ᱵᱟᱭ ᱧᱟᱢᱟ᱾ ᱚᱱᱟ ᱵᱷᱤᱰᱤᱭᱳ ᱯᱩᱨᱟᱹ ᱯᱷᱩᱞ ᱧᱮᱞ ᱯᱮ, ᱮᱱᱠᱷᱟᱱ ᱯᱮ ᱧᱟᱢ ᱫᱟᱲᱮᱭᱟᱜᱼᱟ᱾ ᱦᱮᱸ ᱥᱮ, ᱱᱚᱣᱟ ᱞᱟᱛᱟᱨ ᱨᱮ ᱰᱮᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱡᱟᱦᱟᱸ ᱟᱹᱞᱤᱧ ᱳᱭᱮᱵᱥᱟᱭᱤᱴ, ᱚᱸᱰᱮ ᱠᱷᱚᱱ ᱪᱟᱞᱟᱣ ᱠᱟᱛᱮ ᱯᱮ ᱵᱚᱞᱚ ᱫᱟᱲᱮᱭᱟᱜᱼᱟ, ᱥᱟᱱᱛᱟᱲᱤ ᱯᱷᱚᱱᱴᱥ ᱯᱮ ᱧᱮᱞ ᱫᱟᱲᱮᱭᱟᱜᱼᱟ, ᱵᱟᱝᱠᱷᱟᱱ ᱚᱞᱪᱤᱠᱤ ᱯᱷᱚᱱᱴᱥ ᱨᱮᱱᱟᱜ ᱚᱞ ᱠᱟᱜᱼᱟ, ᱚᱸᱰᱮ ᱵᱚᱞᱚ ᱠᱟᱛᱮ ᱯᱮ ᱧᱟᱢ ᱫᱟᱲᱮᱭᱟᱜᱼᱟ, ᱟᱨ ᱵᱟᱝᱠᱷᱟᱱ ᱵᱟᱯᱮ ᱧᱟᱢ ᱫᱟᱲᱮᱭᱟᱜᱼᱟ᱾ ᱛᱚ ᱱᱚᱣᱟ ᱱᱟᱦᱟᱜ ᱵᱷᱤᱰᱤᱭᱳ ᱞᱤᱧ ᱵᱮᱱᱟᱣ ᱠᱟᱜᱼᱟ ᱥᱴᱮᱯ ᱵᱟᱭ ᱥᱴᱮᱯ, ᱪᱮᱫ ᱞᱮᱠᱟᱨᱮ ᱚᱱᱟ ᱯᱮ ᱤᱱᱥᱴᱚᱞᱟ, ᱚᱠᱟ ᱞᱮᱠᱟ, ᱟᱨ ᱚᱱᱟ ᱯᱨᱚᱥᱮᱥ ᱪᱮᱫ ᱞᱮᱠᱟ, ᱚᱱᱟ ᱠᱚ ᱡᱷᱚᱛᱚ ᱞᱤᱧ ᱵᱮᱱᱟᱣ ᱠᱟᱜᱼᱟ᱾ ᱟᱪᱪᱷᱟ, ᱚᱠᱟ ᱞᱮᱠᱟ ᱨᱳᱜᱟ ᱨᱳᱜᱟᱢ ᱧᱮᱞᱚᱜ ᱠᱟᱱᱟ? ᱳᱦ, ᱫᱟᱠᱟ ᱨᱮᱸᱜᱮᱡ ᱤᱧ ᱠᱟᱱᱟ ᱜᱚᱢᱠᱮ᱾ ᱛᱚ ᱡᱟᱹᱥᱛᱤ ᱜᱷᱟᱹᱲᱤᱡ ᱵᱟᱹᱞᱤᱧ ᱤᱫᱤᱭᱟ ᱥᱚᱢᱚᱭ, ᱟᱯᱮ ᱦᱚᱸ ᱧᱮᱞ ᱛᱟᱵᱚᱱ ᱯᱮ ᱞᱚᱜᱚᱱ ᱞᱚᱜᱚᱱ, ᱮᱱᱠᱷᱟᱱ ᱢᱳᱵᱟᱭᱤᱞ ᱨᱮ ᱤᱭᱩᱡᱽ ᱛᱟᱵᱚᱱ ᱯᱮ, ᱪᱮᱫ ᱞᱮᱠᱟ ᱯᱮ ᱵᱩᱡᱷᱟᱹᱣᱮᱫᱼᱟ ᱞᱟᱹᱭ ᱟᱹᱞᱤᱧ ᱯᱮ᱾ ᱢᱩᱪᱟᱹᱫ ᱨᱮᱫᱚ ᱱᱟᱦᱟᱜ ᱪᱮᱫ ᱦᱚᱸ ᱵᱟᱹᱞᱤᱧ ᱞᱟᱹᱭᱟ, ᱱᱚᱣᱟ ᱜᱮ ᱢᱩᱪᱟᱹᱫ᱾ ᱢᱟ ᱧᱮᱞ ᱛᱟᱵᱚᱱ ᱯᱮ, ᱧᱮᱞ ᱯᱩᱨᱟᱹᱣ ᱯᱮ ᱟᱨ ᱵᱮᱵᱚᱦᱟᱨ ᱛᱟᱵᱚᱱ ᱯᱮ, ᱦᱮᱸ ᱥᱮ? ᱛᱚ ᱫᱮᱞᱟ ᱵᱚᱱ ᱮᱦᱚᱵ ᱞᱮᱜᱮ ᱛᱮᱦᱮᱧᱟᱜ ᱠᱟᱹᱢᱤ ᱦᱚᱨᱟ᱾ ᱛᱚ ᱠᱟᱹᱢᱤ ᱦᱚᱨᱟ ᱮᱦᱚᱵ ᱢᱟᱲᱟᱝ ᱨᱮ ᱟᱹᱞᱤᱧᱟᱜ ᱳᱭᱮᱵᱥᱟᱭᱤᱴ ᱪᱟᱞᱟᱜ ᱛᱟᱵᱚᱱ ᱯᱮ, ᱳᱭᱮᱵᱥᱟᱭᱤᱴ ᱵᱟᱝᱠᱷᱟᱱ ᱫᱚ ᱟᱹᱞᱤᱧᱟᱜ ᱰᱮᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱᱟᱜ ᱰᱟᱭᱨᱮᱠᱴ ᱯᱮ ᱪᱟᱞᱟᱣ ᱫᱟᱲᱮᱭᱟᱜᱼᱟ ᱟᱹᱞᱤᱧᱟᱜ ᱳᱭᱮᱵᱽᱥᱟᱭᱤᱴ ᱛᱮ᱾ ᱛᱚ ᱡᱩᱫᱤ ᱦᱚᱸ ᱚᱱᱠᱟ ᱵᱟᱯᱮ ᱜᱟᱱᱚᱜ ᱠᱷᱟᱱ ᱫᱚ ᱟᱯᱮᱭᱟᱜ ᱠᱨᱳᱢ ᱳᱯᱮᱱ ᱯᱮ, ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱰᱟᱭᱨᱮᱠᱴ ᱥᱟᱨᱪ ᱛᱟᱵᱚᱱ ᱯᱮ᱾ ᱪᱮᱫ ᱯᱮ ᱥᱟᱨᱪᱟ? www.msnoren, msnoren.wordpress.com᱾ ᱱᱚᱝᱠᱟ ᱥᱟᱨᱪ, ᱚᱞ ᱠᱟᱛᱮ ᱥᱟᱨᱪ ᱛᱟᱵᱚᱱ ᱯᱮ, ᱱᱚᱝᱠᱟ ᱤᱱᱴᱟᱨᱯᱷᱮᱥ ᱦᱤᱡᱩᱜᱼᱟ᱾ ᱚᱱᱟ ᱰᱮᱥᱠᱴᱚᱯ ᱢᱳᱰ ᱧᱚᱜᱮᱜᱼᱟ ᱞᱤᱧ ᱠᱟᱹᱴᱤᱡ᱾ ᱱᱚᱝᱠᱟ ᱤᱱᱴᱟᱨᱯᱷᱮᱥ ᱦᱮᱡ ᱞᱮᱱᱠᱷᱟᱱ ᱫᱚ ᱟᱯᱮ ᱞᱟᱛᱟᱨ ᱨᱮ ᱧᱮᱞ ᱯᱮ, ᱚᱞ ᱟᱠᱟᱱᱟ ᱥᱚᱯᱚᱦᱚᱫ ᱡᱟᱦᱟᱸ ᱥᱟᱨᱵᱷᱤᱥ, ᱛᱚ ᱯᱨᱤᱢᱤᱭᱟᱢ ᱟᱯ ᱚᱞ ᱟᱠᱟᱱᱟ, ᱚᱞᱪᱤᱠᱤ ᱯᱷᱚᱱᱴᱥ, ᱢᱩᱱᱰᱟᱨᱤ ᱯᱷᱚᱱᱴᱥ, ᱚᱞᱪᱤᱠᱤ ᱥᱠᱨᱤᱯᱴ, ᱢᱩᱱᱰᱟᱨᱤ ᱥᱠᱨᱤᱯᱴ, ᱚᱫᱚᱨ ᱥᱟᱨᱵᱷᱤᱥ᱾ ᱛᱚ ᱱᱚᱰᱮ ᱠᱷᱚᱱ ᱚᱱᱟ ᱯᱮ ᱧᱟᱢ ᱫᱟᱲᱮᱭᱟᱜᱼᱟ᱾ ᱚᱸᱰᱮ ᱫᱚ ᱚᱞᱪᱤᱠᱤ ᱯᱷᱚᱱᱴᱥ ᱨᱮᱯᱮ ᱵᱚᱞᱚ ᱞᱮᱱᱠᱷᱟᱱ ᱚᱞᱪᱤᱠᱤ ᱯᱷᱚᱱᱴᱥ ᱯᱮ ᱧᱟᱢ ᱫᱟᱲᱮᱭᱟᱜᱼᱟ᱾ ᱛᱚ ᱱᱚᱝᱠᱟ ᱜᱮ ᱱᱟᱦᱟᱜ ᱱᱚᱣᱟ ᱳᱭᱮᱵᱽᱥᱟᱭᱤᱴ ᱫᱚ ᱱᱟᱣᱟ ᱜᱮ ᱱᱟᱦᱟᱜ ᱞᱤᱧ ᱰᱤᱡᱟᱭᱤᱱ ᱟᱠᱟᱫᱼᱟ, ᱟᱨ ᱠᱟᱹᱴᱤᱡ ᱱᱟᱦᱟᱜ ᱞᱤᱧ ᱰᱮᱵᱷᱞᱚᱯ ᱞᱤᱧ ᱪᱮᱥᱴᱟ ᱠᱟᱜᱼᱟ, ᱟᱨ ᱠᱟᱹᱴᱤᱡ ᱱᱟᱦᱟᱜ ᱞᱤᱧ ᱰᱮᱵᱷᱞᱚᱯ ᱧᱚᱜᱟ᱾ ᱛᱚ ᱱᱚᱣᱟ ᱛᱷᱨᱳ ᱠᱷᱚᱱ ᱟᱹᱰᱤᱜᱟᱱ ᱡᱤᱱᱤᱥ ᱯᱮ ᱧᱟᱢ ᱫᱟᱲᱮᱭᱟᱜᱼᱟ᱾ ᱯᱨᱤᱢᱤᱭᱟᱢ ᱮᱯᱞᱤᱠᱮᱥᱚᱱ ᱟᱹᱞᱤᱧ ᱞᱤᱧ ᱯᱨᱳᱵᱷᱟᱭᱤᱰ ᱟᱯᱮᱭᱟ, ᱪᱮᱫ ᱦᱚᱸ ᱚᱥᱩᱵᱤᱫᱷᱟ ᱵᱟᱝ᱾ ᱡᱩᱫᱤ ᱟᱯᱮ ᱠᱚᱴᱷᱮᱱ ᱯᱨᱤᱢᱤᱭᱟᱢ ᱵᱟᱹᱪᱩᱜ ᱠᱷᱟᱱ ᱟᱹᱞᱤᱧ ᱞᱤᱧ ᱯᱨᱳᱵᱷᱟᱭᱤᱰ ᱟᱯᱮᱭᱟ, ᱚᱱᱞᱤ ᱯᱷᱨᱤ ᱚᱯᱷ ᱠᱚᱥᱴ, ᱪᱮᱫ ᱦᱚᱸ ᱯᱚᱭᱥᱟ ᱵᱟᱹᱞᱤᱧ ᱤᱫᱤᱭᱟ ᱚᱱᱟ ᱞᱟᱹᱜᱤᱫ ᱛᱮᱫᱚ᱾ ᱮᱱᱠᱷᱟᱱ ᱟᱯᱮ ᱡᱩᱫᱤ ᱟᱹᱞᱤᱧ ᱥᱟᱞᱟᱜ ᱡᱚᱲᱟᱣ ᱯᱮ ᱛᱟᱦᱮᱱᱟ, ᱢᱤᱫᱴᱟᱝ ᱚᱣᱟᱱ ᱥᱟᱵᱥᱠᱨᱟᱭᱤᱵᱽ ᱠᱷᱟᱱ ᱜᱮ ᱦᱩᱭᱩᱜᱼᱟ, ᱟᱨ ᱚᱣᱟᱱ ᱞᱟᱭᱤᱠ ᱠᱚᱢᱮᱱᱴ, ᱤᱱᱟᱹ ᱠᱷᱟᱱ ᱜᱮ ᱟᱯᱮ ᱯᱨᱤᱢᱤᱭᱟᱢ ᱮᱯᱞᱤᱠᱮᱥᱚᱱ ᱯᱮ ᱧᱟᱢᱟ᱾ ᱛᱚ ᱟᱵᱚ ᱫᱚ ᱚᱱᱟ ᱫᱚ ᱦᱟᱸᱜ ᱯᱚᱨᱮ ᱵᱚᱱ ᱠᱟᱛᱷᱟᱜᱼᱟ᱾ ᱛᱚ ᱟᱵᱚᱣᱟᱜ ᱛᱮᱦᱮᱧ ᱡᱟᱦᱟᱸ ᱴᱚᱯᱤᱠ ᱢᱮᱱᱟᱜᱼᱟ, ᱚᱱᱟ ᱤᱫᱤ ᱠᱟᱛᱮ ᱜᱮᱵᱚᱱ ᱠᱟᱛᱷᱟᱜᱼᱟ᱾ ᱛᱚ ᱚᱞᱪᱤᱠᱤ ᱯᱷᱚᱱᱴᱥ ᱨᱮ ᱠᱞᱤᱠ ᱛᱟᱵᱚᱱ ᱯᱮ᱾ ᱚᱞᱪᱤᱠᱤ ᱯᱷᱚᱱᱴᱥ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ, ᱟᱨ ᱢᱤᱫᱴᱤᱡ ᱯᱮᱡᱽ ᱳᱯᱮᱱᱚᱜᱼᱟ᱾ ᱛᱚ ᱟᱨ ᱢᱤᱫᱴᱤᱡ ᱯᱮᱡᱽ ᱳᱯᱮᱱ ᱞᱮᱱᱠᱷᱟᱱ ᱱᱚᱣᱟ ᱞᱤᱧ ᱚᱞ ᱟᱠᱟᱫᱼᱟ, ᱚᱞ ᱪᱤᱠᱤ ᱯᱷᱚᱱᱴᱥ, ᱩᱥᱟᱹᱨᱟ ᱚᱞ ᱪᱤᱠᱤ ᱯᱷᱚᱱᱴᱥ᱾ ᱚᱸᱰᱮ ᱞᱟᱛᱟᱨ ᱨᱮ ᱰᱟᱣᱩᱱᱞᱳᱰ ᱮᱢ ᱟᱠᱟᱱ ᱫᱚ, ᱰᱟᱣᱩᱱᱞᱳᱰ ᱵᱚᱴᱚᱱ, ᱚᱸᱰᱮ ᱠᱞᱤᱠ ᱞᱮᱠᱷᱟᱱ ᱰᱟᱣᱩᱱᱞᱳᱰᱚᱜᱼᱟ᱾ ᱛᱚ ᱚᱱᱟ ᱫᱚ ᱦᱟᱸᱜ ᱯᱩᱭᱞᱩ ᱨᱮ ᱡᱤᱯ ᱯᱷᱟᱭᱤᱞ ᱨᱮ ᱰᱟᱣᱩᱱᱞᱳᱰᱚᱜᱼᱟ᱾ ᱡᱤᱯ ᱯᱷᱟᱭᱤᱞ ᱨᱮ ᱰᱟᱣᱩᱱᱞᱳᱰ ᱠᱟᱛᱮ ᱟᱯᱮ ᱮᱠᱥᱴᱨᱟᱠᱴ ᱦᱩᱭ ᱟᱯᱮ᱾ ᱮᱠᱥᱴᱨᱟᱠᱴ ᱢᱮᱱᱠᱷᱟᱱ ᱫᱚ ᱱᱚᱰᱮ "How to install the font in your system" ᱚᱞ ᱟᱠᱟᱱᱟ, ᱡᱮ ᱚᱱᱟ ᱯᱩᱨᱟᱹ ᱯᱷᱩᱞ ᱯᱨᱚᱥᱮᱥ ᱚᱞ ᱟᱠᱟᱱᱟ ᱱᱚᱰᱮ᱾ ᱛᱟᱨᱮ ᱚᱱᱟ ᱡᱤᱯ ᱯᱷᱟᱭᱤᱞ ᱪᱮᱫ ᱞᱮᱠᱟ ᱯᱮ ᱮᱠᱥᱴᱨᱟᱠᱴᱟ, ᱚᱱᱟ ᱮᱠᱥᱴᱨᱟᱠᱴᱚᱨ ᱦᱚᱸ ᱨᱮᱱᱟᱜ ᱞᱤᱝᱠ ᱦᱚᱸᱞᱤᱧ ᱮᱢ ᱟᱠᱟᱫᱼᱟ ᱱᱚᱰᱮ ᱰᱟᱣᱩᱱᱞᱳᱰ᱾ ᱚᱸᱰᱮ ᱠᱷᱚᱱ ᱚᱱᱟ ᱮᱠᱥᱴᱨᱟᱠᱴᱚᱨ ᱨᱮᱱᱟᱜ ᱞᱤᱝᱠ ᱚᱸᱰᱮ ᱯᱮ ᱠᱞᱤᱠ ᱞᱮᱠᱷᱟᱱ ᱫᱚ ᱚᱱᱟ ᱰᱟᱣᱩᱱᱞᱳᱰᱚᱜᱼᱟ᱾ ᱛᱟᱨ ᱚᱱᱟ ᱛᱷᱨᱳ ᱠᱷᱚᱱ ᱟᱯᱮ ᱯᱮ ᱮᱠᱥᱴᱨᱟᱠᱴᱟ, ᱮᱱᱠᱷᱟᱱ ᱚᱱᱟ ᱯᱷᱚᱱᱴᱥ ᱚᱰᱚᱠᱚᱜᱼᱟ, ᱵᱟᱝᱠᱷᱟᱱ ᱫᱚ ᱵᱟᱭ ᱚᱰᱚᱠᱚᱜᱼᱟ, ᱵᱟᱝᱠᱷᱟᱱ ᱫᱚ ᱢᱮᱱᱟ ᱯᱮ ᱵᱟᱭ ᱜᱟᱱᱚᱜ ᱠᱟᱱᱟ᱾ ᱛᱚ ᱚᱱᱠᱟᱜᱮ ᱡᱩᱫᱤ ᱚᱱᱟ ᱵᱟᱯᱮ ᱜᱟᱱ ᱠᱷᱟᱱ, ᱠᱚᱢᱮᱱᱴ ᱨᱮ ᱚᱞ ᱛᱟᱵᱚᱱ ᱯᱮ, ᱟᱨ ᱠᱟᱹᱴᱤᱡ ᱵᱷᱤᱰᱤᱭᱳ ᱞᱤᱧ ᱟᱹᱜᱩᱭᱟ᱾ ᱟᱨ ᱡᱩᱫᱤ ᱦᱚᱸ ᱜᱟᱱ ᱫᱟᱲᱮᱭᱟᱜ ᱠᱟᱱ ᱠᱷᱟᱱ ᱯᱮ, ᱮᱱᱠᱷᱟᱱ ᱠᱚᱨᱟᱣ ᱛᱟᱵᱚᱱ ᱯᱮ᱾ ᱟᱨ ᱡᱩᱫᱤ ᱦᱚᱸ ᱵᱟᱯᱮ ᱜᱟᱱᱚᱜ ᱠᱷᱟᱱ, ᱟᱯᱮ ᱰᱟᱭᱨᱮᱠᱴ ᱤᱭᱩᱴᱩᱵᱽ ᱨᱮ ᱥᱟᱨᱪ ᱛᱟᱵᱚᱱ ᱯᱮ direct how to zip file extract, ᱚᱱᱠᱟ ᱯᱮ ᱥᱟᱨᱪ ᱞᱮᱠᱷᱟᱱ ᱫᱚ ᱦᱤᱡᱩᱜᱼᱟ᱾ ᱛᱚ ᱪᱮᱫ ᱦᱚᱸ ᱵᱟᱝ᱾ ᱛᱚ ᱟᱵᱚᱣᱟᱜ ᱠᱟᱹᱢᱤ ᱦᱚᱨᱟ ᱵᱚᱱ ᱟᱜᱟᱣᱟ᱾ ᱟᱹᱞᱤᱧ ᱞᱤᱧ ᱪᱟᱞᱟᱜᱼᱟ ᱯᱤᱠᱥᱟᱨᱴ, ᱚᱞᱟᱞᱤᱧ ᱪᱮᱫ ᱞᱮᱠᱟ ᱚᱱᱟ ᱯᱷᱚᱱᱴᱥ ᱛᱮ᱾ ᱛᱚ ᱯᱤᱠᱥᱟᱨᱴ ᱨᱮᱞᱤᱧ ᱵᱚᱞᱚᱭᱮᱱᱟ᱾ ᱯᱤᱠᱥᱟᱨᱴ ᱨᱮ ᱵᱚᱞᱚ ᱠᱟᱛᱮ ᱢᱤᱫᱴᱟᱝ ᱵᱮᱠᱜᱨᱟᱣᱩᱱᱰ ᱞᱤᱧ ᱪᱩᱡᱟ, ᱦᱮᱸ ᱥᱮ᱾ ᱛᱚ ᱵᱮᱠᱜᱨᱟᱣᱩᱱᱰ ᱞᱤᱧ ᱪᱩᱡᱟ᱾ ᱟᱨ ᱱᱚᱰᱮ ᱢᱤᱫᱴᱟᱝ ᱵᱮᱠᱜᱨᱟᱣᱩᱱᱰ ᱞᱤᱧ ᱪᱩᱡᱟ᱾ ᱚᱠᱟ ᱢᱤᱫᱴᱟᱝ ᱱᱚᱣᱟ ᱥᱟᱥᱟᱝᱟᱜ ᱞᱤᱧ ᱤᱫᱤᱭᱟ᱾ ᱛᱚ ᱱᱚᱣᱟ ᱞᱤᱧ ᱤᱫᱤ ᱠᱮᱜᱼᱟ᱾ ᱛᱚ ᱱᱚᱰᱮ ᱞᱤᱧ ᱚᱞᱟ, ᱴᱮᱠᱥᱴ ᱥᱮᱠᱥᱚᱱ ᱨᱮᱞᱤᱧ ᱪᱟᱞᱟᱣᱮᱱᱟ, ᱨᱟᱡᱽ ᱥᱟᱹᱜᱩᱱ ᱫᱟᱨᱟᱢ ᱞᱤᱧ ᱚᱞᱮᱜᱼᱟ, SA᱾ ᱠᱟᱹᱴᱤᱡ ᱱᱟ ᱡᱮᱦᱮᱛᱩ ᱥᱟᱹᱜᱩᱱ ᱨᱮ ᱜᱟᱹᱞᱦᱟᱹ ᱞᱟᱜᱟᱜ ᱠᱟᱱᱟ, ᱜᱟᱹᱞᱦᱟᱹ ᱞᱤᱧ ᱵᱚᱞᱚᱭᱮᱱᱟ᱾ ᱴᱩᱰᱟᱹᱜ ᱢᱤᱫᱴᱤᱡ ᱞᱤᱧ ᱮᱢᱟᱜᱼᱟ, ᱥᱟᱹᱜᱩᱱ ᱫᱟᱨᱟᱢ, DARAM, ᱥᱟᱹᱜᱩᱱ ᱫᱟᱨᱟᱢ᱾ ᱟᱪᱪᱷᱟ, ᱥᱟᱹᱜᱩᱱ ᱫᱟᱨᱟᱢ ᱞᱤᱧ ᱚᱞ ᱠᱮᱜᱼᱟ᱾ ᱱᱚᱝᱠᱟ ᱟᱯᱮ ᱫᱚ ᱦᱟᱸᱜ ᱤᱝᱞᱤᱥ ᱛᱮᱜᱮ ᱚᱞ ᱛᱮ ᱦᱩᱭ ᱟᱯᱮᱭᱟ, ᱡᱮ ᱟᱞᱚᱯᱮ ᱢᱮᱱᱟ ᱡᱮ ᱥᱟᱱᱛᱟᱲ ᱛᱮᱞᱤᱧ ᱚᱞᱟ, ᱥᱟᱱᱛᱟᱲ ᱛᱮ, ᱚᱱᱠᱟ ᱫᱚ ᱵᱟᱭ ᱦᱩᱭᱩᱜᱼᱟ ᱢᱤᱫ ᱫᱷᱟᱣ ᱨᱮ᱾ ᱛᱚ ᱟᱯᱮ ᱯᱷᱚᱱᱴ ᱪᱮᱧᱡᱽ ᱛᱮ ᱦᱩᱭ ᱟᱯᱮᱭᱟ᱾ ᱛᱚ ᱚᱱᱟ ᱱᱤᱛᱚᱜ ᱡᱮᱦᱮᱛᱩ ᱚᱞ ᱮᱱᱟ ᱥᱟᱹᱜᱩᱱ ᱫᱟᱨᱟᱢ, ᱚᱱᱟ ᱵᱚᱱ ᱥᱟᱱᱛᱟᱲ ᱛᱮᱵᱚᱱ ᱚᱞ ᱦᱚᱪᱚᱭᱟ᱾ ᱛᱚ ᱚᱱᱟ ᱥᱟᱱᱛᱟᱲ ᱛᱮ ᱪᱮᱫ ᱞᱮᱠᱟ? ᱛᱚ ᱱᱚᱝᱠᱟ ᱯᱷᱚᱱᱴ ᱥᱮᱠᱥᱚᱱ ᱨᱮᱯᱮ ᱵᱚᱞᱚ ᱞᱮᱱᱠᱷᱟᱱ ᱫᱚ ᱞᱟᱛᱟᱨ ᱨᱮ ᱦᱮᱱᱟᱜ ᱫᱚ ᱨᱤᱥᱮᱱᱴ, ᱢᱟᱭ ᱯᱷᱚᱱᱴᱥ, ᱢᱟᱭ ᱯᱷᱚᱱᱴᱥ ᱨᱮ ᱠᱞᱤᱠ ᱛᱟᱵᱚᱱ ᱯᱮ᱾ ᱢᱟᱭ ᱯᱷᱚᱱᱴᱥ ᱨᱮ ᱠᱞᱤᱠ ᱞᱮᱠᱷᱟᱱ ᱱᱚᱝᱠᱟ ᱟᱹᱰᱤᱜᱟᱱ ᱟᱯᱮ ᱡᱟᱦᱟᱸ ᱯᱮ ᱤᱱᱥᱴᱚᱞ ᱠᱟᱜᱼᱟ ᱚᱱᱟᱭ ᱫᱮᱠᱷᱟᱣᱟ᱾ ᱟᱨ ᱡᱩᱫᱤ ᱦᱚᱸ ᱵᱟᱯᱮ ᱤᱱᱥᱴᱚᱞ ᱠᱟᱜᱼᱟ ᱱᱟᱦᱟᱜ, ᱪᱮᱫ ᱦᱚᱸ ᱵᱟᱭ ᱛᱟᱦᱮᱸ ᱠᱟᱱ ᱠᱷᱟᱱ ᱪᱮᱫ ᱦᱚᱸ ᱵᱟᱭ ᱫᱮᱠᱷᱟᱣᱟ, ᱯᱩᱨᱟᱹ ᱮᱢᱯᱴᱤ ᱵᱚᱠᱥ ᱮ ᱫᱮᱠᱷᱟᱣᱟ᱾ ᱛᱚ ᱱᱚᱰᱮ ᱡᱩᱫᱤ ᱵᱟᱭ ᱫᱮᱠᱷᱟᱣᱮᱫ ᱛᱟᱯᱮ ᱠᱷᱟᱱ ᱫᱚ ᱟᱯᱮ ᱚᱱᱟ ᱯᱷᱚᱱᱴᱥ ᱮᱰ ᱛᱮ ᱦᱩᱭ ᱟᱯᱮ, ᱡᱟᱦᱟᱸ ᱯᱮ ᱮᱠᱥᱴᱨᱟᱠᱴ ᱠᱟᱜᱼᱟ, ᱦᱮᱸ ᱥᱮ, ᱚᱱᱟ ᱡᱤᱯ ᱯᱷᱟᱭᱤᱞ᱾ ᱛᱚ ᱚᱱᱟ ᱞᱟᱹᱜᱤᱫ ᱛᱮ ᱡᱩᱫᱤ ᱱᱚᱰᱮ ᱵᱟᱭ ᱫᱮᱠᱷᱟᱣᱮᱫ ᱛᱟᱵᱮᱱ ᱠᱷᱟᱱ ᱪᱮᱛᱟᱱ ᱨᱮ ᱮᱢ ᱟᱠᱟᱫ ᱫᱚ ᱮᱰ ᱯᱷᱚᱱᱴᱥ, ᱮᱰ ᱯᱷᱚᱱᱴᱥ ᱨᱮ ᱪᱟᱞᱟᱜ ᱛᱟᱵᱚᱱ ᱯᱮ᱾ ᱮᱰ ᱯᱷᱚᱱᱴᱥ ᱨᱮ ᱪᱟᱞᱟᱣ ᱠᱟᱛᱮ ᱱᱚᱰᱮ ᱮᱰ ᱯᱷᱚᱱᱴᱥ ᱠᱞᱤᱠ ᱯᱮ᱾ ᱮᱰ ᱯᱷᱚᱱᱴ ᱨᱮ ᱠᱞᱤᱠ ᱠᱟᱛᱮ ᱚᱠᱟ ᱯᱷᱳᱞᱰᱟᱨ ᱨᱮ ᱟᱯᱮ ᱯᱮ ᱮᱠᱥᱴᱨᱟᱠᱴ ᱠᱟᱜᱼᱟ ᱚᱱᱟ ᱯᱷᱳᱞᱰᱟᱨ ᱨᱮ ᱵᱚᱞᱚᱱ ᱛᱟᱵᱚᱱ ᱯᱮ᱾ ᱛᱚ ᱟᱹᱞᱤᱧ ᱫᱚ ᱚᱱᱟ ᱢᱩᱨᱢᱩ ᱪᱤᱠᱤ ᱯᱷᱳᱞᱰᱟᱨ ᱢᱮᱱᱛᱮ ᱢᱤᱫᱴᱟᱝ ᱠᱨᱤᱭᱮᱴ ᱞᱮᱱ ᱛᱟᱦᱮᱸᱫ᱾ ᱛᱚ ᱚᱱᱟ ᱢᱩᱨᱢᱩ ᱪᱤᱠᱤ ᱮᱠᱥᱴᱨᱟᱠᱴ ᱞᱮᱠᱷᱟᱱ ᱚᱴᱳᱢᱮᱴᱤᱠᱞᱤ ᱢᱤᱫᱴᱟᱝ ᱯᱷᱳᱞᱰᱟᱨ ᱵᱮᱱᱟᱜᱼᱟ᱾ ᱚᱱᱟ ᱯᱷᱳᱞᱰᱟᱨ ᱫᱚ ᱦᱩᱭᱩᱜ ᱠᱟᱱᱟ ᱢᱩᱨᱢᱩ ᱪᱤᱠᱤ᱾ ᱛᱚ ᱚᱸᱰᱮᱞᱤᱧ ᱵᱚᱞᱚᱭᱮᱱᱟ᱾ ᱚᱸᱰᱮ ᱵᱚᱞᱚ ᱛᱟᱭᱚᱢ ᱛᱚ ᱱᱚᱰᱮ ᱦᱮᱱᱟᱜᱼᱟ ᱚᱱᱟ ᱯᱷᱚᱱᱴ ᱛᱷᱟᱢᱵᱽᱱᱮᱞ ᱛᱮᱫ ᱢᱮᱱᱟᱜᱼᱟ᱾ ᱛᱟᱨᱯᱚᱨᱮ ᱪᱮᱛᱟᱱ ᱨᱮ ᱚᱠᱟ ᱚᱠᱟ ᱡᱟᱭᱜᱟ ᱨᱮ ᱪᱮᱫ ᱢᱮᱱᱟᱜᱼᱟ ᱚᱱᱟ ᱯᱷᱳᱴᱳ ᱢᱮᱱᱟᱜᱼᱟ᱾ ᱛᱟᱨᱯᱚᱨᱮ ᱚᱱᱟ ᱞᱟᱛᱟᱨ ᱨᱮ ᱚᱱᱟ ᱢᱩᱨᱢᱩ ᱪᱤᱠᱤ ᱩᱪᱷᱟᱹᱨᱟ ᱚᱞ ᱟᱠᱟᱱ ᱫᱚ ᱚᱱᱟᱨᱮ ᱠᱞᱤᱠ ᱛᱟᱵᱚᱱ ᱯᱮ᱾ ᱚᱱᱟ ᱠᱞᱤᱠ ᱞᱮᱠᱷᱟᱱ ᱚᱴᱳᱢᱮᱴᱤᱠᱞᱤ ᱦᱤᱡᱩᱜᱼᱟ ᱱᱚᱰᱮ᱾ ᱛᱚ ᱚᱱᱟ ᱧᱮᱞ ᱠᱮᱜᱼᱟ ᱵᱤᱱ ᱪᱮᱛᱟᱱ ᱨᱮ ᱦᱮᱡ ᱮᱱᱟ᱾ ᱛᱚ ᱚᱱᱟ ᱞᱤᱧ ᱠᱞᱤᱠᱟ ᱱᱤᱛᱚᱜ᱾ ᱚᱱᱟ ᱞᱤᱧ ᱠᱞᱤᱠ ᱠᱟᱛᱮ ᱱᱚᱜᱼᱚᱭ ᱦᱮᱡ ᱮᱱᱟ ᱱᱤᱛᱚᱜ ᱚᱱᱟ ᱯᱷᱚᱱᱴ᱾ ᱛᱚ ᱪᱮᱫ ᱞᱮᱠᱟ ᱯᱮ ᱧᱮᱞᱮᱫᱼᱟ, ᱟᱯᱮ ᱯᱮ ᱠᱩᱥᱤᱭᱟᱜ ᱠᱟᱱᱟ ᱥᱮ ᱵᱟᱹᱞᱤᱧ ᱵᱟᱲᱟᱭᱟ, ᱢᱮᱱᱠᱷᱟᱱ ᱟᱹᱞᱤᱧ ᱫᱚ ᱟᱹᱰᱤ ᱜᱟᱱ ᱜᱮᱞᱤᱧ ᱠᱩᱥᱤᱭᱟᱜ ᱠᱟᱱᱟ᱾ ᱛᱚ ᱱᱚᱣᱟ ᱫᱚ ᱢᱤᱫᱴᱟᱝ ᱰᱮᱢᱳ ᱵᱮᱥᱤᱥ ᱞᱤᱧ ᱵᱮᱱᱟᱣ ᱟᱠᱟᱫᱼᱟ᱾ ᱟᱞᱚ ᱯᱮ ᱵᱷᱟᱹᱵᱤᱭᱟ ᱡᱮ ᱱᱟᱦᱟᱜ ᱱᱚᱣᱟ ᱫᱚ ᱟᱹᱰᱤ ᱪᱮᱦᱨᱟ, ᱱᱚᱣᱟ ᱩᱱᱟᱹᱜ ᱦᱚᱸ ᱵᱟᱹᱞᱤᱧ ᱥᱟᱡᱟᱣ ᱟᱠᱟᱫᱼᱟ᱾ ᱛᱚ ᱟᱨᱦᱚᱸ ᱱᱚᱝᱠᱟ ᱜᱮ ᱡᱮᱦᱮᱛᱩ ᱢᱤᱫᱴᱟᱝ ᱠᱩᱠᱢᱩ ᱛᱟᱦᱮᱸ ᱠᱟᱱ ᱛᱟᱹᱞᱤᱧᱟ, ᱟᱹᱞᱤᱧ ᱱᱚᱣᱟ ᱢᱤᱫᱴᱟᱝ ᱥᱟᱱᱛᱟᱲᱤ ᱯᱷᱚᱱᱴᱥ ᱞᱤᱧ ᱵᱮᱱᱟᱣᱟ᱾ ᱛᱚ ᱚᱱᱟ ᱠᱩᱠᱢᱩ ᱯᱩᱨᱟᱹᱣ ᱞᱟᱹᱜᱤᱫ ᱛᱮᱠᱷᱟᱱ ᱱᱚᱣᱟ ᱞᱤᱧ ᱢᱤᱫᱴᱟᱝ ᱰᱮᱢᱳ ᱵᱮᱥᱤᱥ ᱞᱤᱧ ᱠᱚᱨᱟᱣ ᱞᱮᱫ ᱛᱟᱦᱮᱸᱫ᱾ ᱡᱟᱦᱟᱸ ᱠᱚ ᱢᱮᱱᱟ, ᱤᱭᱮ ᱛᱚ ᱥᱤᱨᱯᱷ ᱴᱨᱮᱞᱟᱨ ᱦᱤ ᱛᱷᱟ, ᱯᱤᱠᱪᱟᱨ ᱛᱚ ᱟᱵᱷᱤ ᱵᱟᱠᱤ ᱦᱮ, ᱚᱱᱠᱟ ᱜᱮ᱾ ᱟᱨᱦᱚᱸ ᱱᱟᱣᱟ ᱱᱟᱣᱟ ᱰᱤᱡᱟᱭᱤᱱ ᱯᱷᱚᱱᱴᱥ ᱞᱤᱧ ᱟᱹᱜᱩᱭ ᱞᱟᱹᱜᱤᱫ ᱢᱟᱲᱟᱝ ᱥᱮᱱ, ᱟᱹᱞᱤᱧ ᱥᱟᱞᱟᱜ ᱡᱩᱫᱤ ᱡᱚᱲᱟᱣ ᱯᱮ ᱛᱟᱦᱮᱱᱟ ᱢᱮᱱᱠᱷᱟᱱ, ᱛᱚ ᱮᱱᱠᱷᱟᱱ ᱵᱟᱯᱮ ᱧᱟᱢ ᱫᱟᱲᱮᱭᱟᱜᱼᱟ᱾ ᱰᱤᱡᱟᱭᱤᱱ ᱯᱷᱚᱱᱴᱥ ᱢᱟᱱᱮ ᱡᱮ ᱤᱝᱞᱤᱥ ᱨᱮ ᱡᱟᱦᱟᱸ ᱞᱮᱠᱟ ᱞᱚᱵᱷ ᱯᱷᱚᱱᱴᱥ ᱠᱚ ᱟᱨ ᱮᱢᱟᱱ ᱞᱤᱯᱷ ᱯᱷᱚᱱᱴᱥ ᱠᱚ ᱟᱹᱰᱤᱜᱟᱱ ᱯᱨᱚᱠᱟᱨ ᱦᱮᱡ ᱟᱠᱟᱱᱟ, ᱛᱚ ᱚᱱᱠᱟᱱᱟᱜ ᱜᱮ ᱱᱟᱦᱟᱜ ᱞᱤᱧ ᱵᱮᱱᱟᱣ ᱞᱟᱹᱜᱤᱫ ᱞᱤᱧ ᱢᱚᱱᱮ ᱟᱠᱟᱫᱼᱟ᱾ ᱛᱚ ᱱᱚᱣᱟ ᱦᱚᱸᱵᱚᱱ ᱰᱤᱡᱟᱭᱤᱱ ᱫᱟᱲᱮᱭᱟᱜᱼᱟ, ᱟᱯᱮ ᱪᱮᱫ ᱞᱮᱠᱟ ᱯᱮ ᱪᱟᱦᱚ ᱚᱱᱠᱟ ᱯᱮ ᱰᱤᱡᱟᱭᱤᱱ ᱫᱟᱲᱮᱭᱟᱜᱼᱟ᱾ ᱱᱚᱣᱟ ᱛᱚ ᱡᱟᱥᱴ ᱠᱟᱹᱴᱤᱡ ᱢᱤᱫᱴᱟᱝ ᱠᱟᱞᱟᱨ ᱦᱚᱸᱯᱮ ᱪᱮᱧᱡᱽ ᱫᱟᱲᱮᱭᱟᱜᱼᱟ, ᱟᱯᱮ ᱚᱱᱟ ᱚᱱᱩᱥᱟᱨ ᱯᱮ ᱠᱟᱞᱟᱨ ᱫᱟᱲᱮᱭᱟᱜᱼᱟ᱾ ᱥᱴᱨᱳᱠ ᱦᱚᱸ ᱡᱷᱚᱛᱚ ᱯᱮ ᱮᱢ ᱫᱟᱲᱮᱭᱟᱜᱼᱟ, ᱥᱴᱨᱳᱠ ᱠᱚᱯᱮ ᱮᱢ ᱫᱟᱲᱮᱭᱟᱜᱼᱟ᱾ ᱛᱟᱨᱯᱚᱨᱮ ᱯᱨᱟᱭ ᱦᱟᱱᱟ ᱯᱷᱚᱱᱴᱥ ᱞᱮᱠᱟ ᱪᱮᱫ ᱞᱮᱠᱟ ᱯᱮ ᱮᱰᱤᱴᱮᱜᱼᱟ, ᱚᱱᱠᱟ ᱜᱮ ᱱᱚᱣᱟ ᱦᱚᱸ ᱦᱩᱭᱩᱜᱼᱟ, ᱪᱮᱫ ᱦᱚᱸ ᱵᱟᱯᱮ ᱚᱥᱩᱵᱤᱫᱷᱟᱜᱼᱟ᱾ ᱟᱯᱮ ᱡᱩᱫᱤ ᱯᱮ ᱪᱮᱫ ᱞᱮᱠᱟ ᱯᱮ ᱪᱟᱦᱚ ᱚᱱᱠᱟ ᱜᱮ ᱦᱩᱭᱩᱜᱼᱟ, ᱯᱩᱨᱟᱹ ᱟᱹᱰᱤ ᱠᱚᱰᱟ ᱦᱚᱸ ᱧᱮᱞᱚᱜᱼᱟ᱾ ᱛᱚ ᱱᱚᱣᱟ ᱢᱟ ᱛᱟᱦᱮᱸ ᱠᱟᱱᱟ ᱟᱵᱚ ᱯᱤᱠᱥᱟᱨᱴ ᱨᱮ᱾ ᱛᱚ ᱱᱚᱣᱟ ᱠᱚ ᱟᱨᱦᱚᱸ ᱯᱤᱠᱥᱮᱞᱟᱵ ᱨᱮᱦᱚᱸ ᱜᱟᱱᱚᱜᱼᱟ, ᱯᱤᱠᱥᱮᱞᱟᱵ ᱨᱮᱦᱚᱸ ᱛᱷᱨᱩ ᱨᱮᱦᱚᱸ ᱯᱮ ᱠᱚᱨᱟᱣ ᱫᱟᱲᱮᱭᱟᱜᱼᱟ᱾ ᱚᱱᱟ ᱡᱩᱫᱤ ᱪᱮᱫ ᱞᱮᱠᱟ ᱵᱟᱯᱮ ᱜᱟᱱ ᱠᱷᱟᱱ, ᱚᱱᱟ ᱠᱚᱢᱮᱱᱴ ᱨᱮ ᱚᱞ ᱛᱟᱵᱚᱱ ᱯᱮ, ᱮᱱᱠᱷᱟᱱ ᱚᱱᱟ ᱞᱟᱹᱜᱤᱫ ᱦᱚᱸ ᱟᱨ ᱢᱤᱫᱴᱤᱡ ᱵᱷᱤᱰᱤᱭᱳ ᱞᱤᱧ ᱟᱹᱜᱩᱭᱟ᱾ ᱛᱚ ᱟᱨ ᱢᱤᱫᱴᱟᱝ ᱠᱟᱛᱷᱟ ᱱᱚᱰᱮ ᱞᱤᱧ ᱞᱟᱹᱭ ᱫᱚᱦᱚᱭᱮᱫᱼᱟ, ᱛᱚ ᱚᱱᱟ ᱯᱚᱨᱮ ᱱᱟᱦᱟᱜ ᱟᱨ ᱢᱤᱫᱴᱤᱡ ᱵᱷᱤᱰᱤᱭᱳ ᱞᱤᱧ ᱟᱹᱜᱩᱭᱟ, ᱡᱟᱦᱟᱸ ᱠᱟᱭᱤᱱ ᱢᱟᱥᱴᱟᱨ ᱨᱮ ᱪᱮᱫ ᱞᱮᱠᱟ ᱟᱵᱚ ᱥᱟᱱᱛᱟᱲᱤ ᱯᱷᱚᱱᱴᱥ ᱵᱚᱱ ᱤᱱᱥᱴᱚᱞ ᱫᱟᱲᱮᱭᱟᱜᱼᱟ᱾ ᱡᱩᱫᱤ ᱚᱠᱚᱭ ᱥᱟᱱᱛᱟᱲᱤ ᱥᱴᱮᱴᱟᱥ ᱯᱮ ᱵᱮᱱᱟᱣᱮᱫ ᱠᱷᱟᱱ ᱫᱚ ᱟᱵᱚ ᱥᱟᱱᱛᱟᱲᱤ ᱛᱮ ᱵᱮᱱᱟᱣ ᱛᱟᱵᱚᱱ ᱯᱮ, ᱟᱨ ᱵᱟᱝᱠᱷᱟᱱ ᱮᱱᱠᱷᱟᱱ ᱵᱷᱟᱹᱜᱤᱜᱼᱟ ᱟᱵᱚ ᱞᱟᱹᱜᱤᱫ᱾ ᱛᱚ ᱚᱱᱟ ᱨᱮᱱᱟᱜ ᱯᱨᱚᱥᱮᱥ ᱞᱤᱧ ᱞᱟᱹᱭ ᱟᱯᱮᱭᱟ, ᱛᱚ ᱪᱮᱫ ᱞᱮᱠᱟ ᱯᱮ ᱤᱱᱥᱴᱚᱞᱟ ᱠᱟᱭᱤᱱ ᱢᱟᱥᱴᱟᱨ ᱟᱵᱚ ᱥᱟᱱᱛᱟᱲᱤ ᱯᱷᱚᱱᱴᱥ᱾ ᱯᱨᱤ ᱤᱱᱥᱴᱚᱞ ᱡᱟᱦᱟᱸ ᱛᱟᱦᱮᱸ ᱠᱚᱜ ᱠᱟᱱᱟ, ᱚᱱᱟ ᱢᱟ ᱵᱟᱝ ᱛᱟᱦᱮᱸ ᱠᱚᱜ ᱠᱟᱱᱟ ᱥᱮ, ᱛᱚ ᱮᱱᱠᱷᱟᱱ ᱫᱩᱥᱨᱟ ᱟᱵᱚ ᱤᱱᱥᱴᱚᱞ ᱛᱮ ᱦᱩᱭᱩᱜᱼᱟ᱾ ᱛᱚ ᱚᱱᱟ ᱨᱮᱱᱟᱜ ᱯᱨᱚᱥᱮᱥ ᱯᱷᱩᱞ ᱢᱤᱫᱴᱟᱝ ᱵᱷᱤᱰᱤᱭᱳ ᱞᱤᱧ ᱵᱮᱱᱟᱣᱟ, ᱟᱨ ᱚᱱᱟ ᱦᱚᱸ ᱯᱨᱤᱢᱤᱭᱟᱢ ᱮᱯᱞᱤᱠᱮᱥᱚᱱ ᱨᱮ, ᱡᱟᱦᱟᱸ ᱱᱳ ᱣᱟᱴᱟᱨᱢᱟᱨᱠ, ᱣᱤᱫᱟᱣᱩᱴ ᱣᱟᱴᱟᱨᱢᱟᱨᱠ ᱥᱚᱯᱷᱴᱣᱮᱭᱟᱨ ᱨᱮᱞᱤᱧ ᱤᱱᱥᱴᱚᱞ ᱟᱯᱮᱭᱟ᱾ ᱛᱚ ᱮᱱᱠᱷᱟᱱ ᱟᱹᱞᱤᱧ ᱥᱟᱞᱟᱜ ᱡᱚᱲᱟᱣ ᱨᱮ ᱛᱟᱦᱮᱱ ᱯᱮ, ᱡᱚᱛᱚ ᱠᱟᱛᱷᱟ ᱵᱟᱲᱟᱭ ᱫᱟᱲᱮᱭᱟᱜᱼᱟ, ᱟᱨ ᱵᱟᱝᱠᱷᱟᱱ ᱵᱟᱯᱮ ᱵᱟᱲᱟᱭ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱚᱱᱟ ᱠᱚᱢᱮᱱᱴ ᱨᱮ ᱚᱞ ᱛᱟᱵᱚᱱ ᱯᱮ, ᱢᱤᱫᱴᱟᱝ ᱡᱟᱥᱴ ᱞᱟᱭᱤᱠ ᱮᱢᱟᱜ ᱛᱟᱵᱚᱱ ᱯᱮ, ᱟᱨ ᱡᱩᱫᱤ ᱜᱟᱛᱮ ᱠᱚ ᱵᱟᱲᱟᱭ ᱥᱟᱱᱟ ᱦᱚᱪᱚᱭᱮᱫ ᱯᱮ ᱠᱷᱟᱱ ᱫᱚ ᱠᱟᱹᱴᱤᱡ ᱥᱮᱭᱟᱨ ᱧᱚᱜ ᱛᱟᱵᱚᱱ ᱯᱮ, ᱟᱨ ᱥᱟᱵᱥᱠᱨᱟᱭᱤᱵ ᱟᱯᱮ ᱥᱮ ᱵᱟᱯᱮ ᱥᱟᱵᱥᱠᱨᱟᱭᱤᱵᱚᱜ, ᱚᱱᱟ ᱫᱚ ᱵᱟᱹᱞᱤᱧ ᱵᱟᱫᱷᱮᱭᱮᱫ ᱯᱮᱭᱟ, ᱚᱱᱞᱤ ᱢᱤᱫᱴᱟᱝ ᱞᱟᱭᱤᱠ ᱫᱚ ᱱᱤᱦᱟᱹᱛ ᱮᱢ ᱠᱟᱜ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱱᱤᱱᱟᱹᱜ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱡᱚᱦᱟᱨ ᱜᱮ᱾